हाँ, अभी बेंगलुरु एफसी में छुट्टी चल रहा है हम लोगों का, अभी ऑफ सीजन है। अच्छा। कुछ दिन में हम लोग का फिर सीजन चालू होगा, तो हम लोग चल जाएंगे। अभी आप लोगों के साथ ट्रेनिंग कर रहे हैं, तो हम लोगों को काफ़ी अच्छा लग रहा है। हाँ, और ये साल आईएसएल कब से शुरू होगा और कितना साल बैंगलोर एफसी में साइन किया है? ᱚᱠᱚᱭ ᱯᱷᱩᱴᱵᱚᱞ ᱯᱞᱮᱭᱟᱨ ᱮᱢ ᱠᱩᱥᱤᱭᱟᱭᱟ? ᱨᱳᱱᱟᱞᱰᱳ᱾ ᱪᱤᱞᱤ? ᱨᱳᱱᱟᱞᱰᱳ᱾ ᱨᱳᱱᱟᱞᱰᱳ? ᱦᱳᱭ᱾ ᱟᱪᱪᱷᱟ᱾ ᱢᱟᱨᱟᱝ ᱨᱮ ᱩᱱᱤ ᱞᱮᱠᱟ ᱪᱮᱫᱚᱜᱼᱟ᱾ ᱩᱱᱤ ᱞᱮᱠᱟᱢ ᱪᱮᱫᱚᱜᱼᱟ? ᱦᱳᱭ᱾ ᱦᱳᱭ, ᱪᱮᱫ ᱩᱛᱟᱹᱨ᱾ ᱥᱟᱱᱟᱢ ᱠᱚᱜᱮ ᱡᱚᱦᱟᱨ ᱛᱟᱵᱚᱱᱟ᱾ ᱛᱮᱦᱮᱧ ᱵᱷᱤᱰᱤᱭᱳ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱴᱷᱤᱠᱟᱹᱭᱮᱫ ᱜᱮᱭᱟ ᱱᱟᱦᱟᱜ ᱯᱮ ᱱᱤᱛᱚᱜ ᱚᱠᱟᱛᱤᱧ ᱦᱮᱡ ᱟᱠᱟᱱᱟ᱾ ᱟᱫᱚ ᱯᱨᱮᱠᱴᱤᱥ ᱜᱮ ᱱᱟᱦᱟᱜ ᱛᱟᱵᱚᱱ ᱠᱩᱨᱩᱢᱩᱴᱩ ᱪᱷᱩᱴᱟᱹᱣ ᱧᱚᱜ ᱦᱩᱭ ᱟᱠᱟᱱᱟ, ᱪᱮᱫᱟᱜ ᱥᱮ ᱱᱤᱛᱚᱜ ᱢᱟ ᱱᱟᱦᱟᱜ JSA league ᱡᱩᱱ 10 ᱛᱟᱹᱨᱤᱠᱷ ᱥᱮᱫ ᱠᱷᱚᱱᱟᱜ ᱦᱩᱭᱩᱜᱼᱟ ᱠᱚ ᱢᱮᱱᱮᱫᱼᱟ᱾ ᱟᱫᱚ ᱯᱤᱠᱪᱚᱨ ᱜᱮ ᱱᱟᱦᱟᱜ ᱟᱹᱣᱨᱤ ᱚᱰᱚᱠᱚᱜᱼᱟ, ᱯᱤᱠᱪᱚᱨ ᱚᱰᱚᱠ ᱮᱱ ᱠᱷᱟᱱ ᱢᱟ ᱟᱹᱰᱤ ᱩᱥᱟᱹᱨᱟᱧ ᱞᱟᱹᱭ ᱟᱯᱮᱭᱟ ᱛᱟᱵᱚᱱ ᱱᱟᱦᱟᱜ᱾ ᱟᱨ ᱫᱩᱠ ᱨᱮᱱᱟᱜ ᱠᱟᱛᱷᱟ ᱛᱟᱵᱚᱱ, ᱥᱚᱱᱤᱵᱟᱨ ᱦᱤᱞᱳᱜ ᱯᱷᱨᱮᱱᱰᱞᱤ ᱢᱮᱪ ᱨᱮ ᱤᱱᱡᱩᱨᱤ ᱱᱤᱛᱚᱜ ᱦᱚᱸ ᱵᱟᱭ ᱪᱟᱵᱟ ᱟᱠᱟᱱ ᱜᱮᱭᱟ, ᱦᱟᱹᱥᱩᱧ ᱠᱟᱱ ᱜᱮᱭᱟ ᱱᱟᱥᱮ ᱠᱚᱢ ᱥᱚᱢ᱾ ᱟᱫᱚ ᱮᱱᱨᱮᱦᱚᱸ ᱱᱟᱥᱮ ᱦᱟᱹᱥᱩ ᱦᱟᱹᱥᱩ ᱨᱮᱦᱚᱸ ᱠᱩᱨᱩᱢᱩᱴᱩᱧ ᱪᱷᱩᱴᱟᱹᱣ ᱧᱚᱜ ᱟᱠᱟᱱ ᱜᱮᱭᱟ ᱛᱟᱵᱚᱱ, ᱚᱱᱟᱜᱮ ᱫᱩᱠ ᱨᱮᱱᱟᱜ ᱤᱧ ᱠᱟᱛᱷᱟ ᱫᱚ ᱱᱟᱦᱟᱜ᱾ ᱟᱨ ᱩᱱᱟᱹᱜ ᱫᱤᱱ ᱢᱮᱦᱱᱚᱛ ᱨᱮ ᱛᱤᱧ ᱵᱮᱠᱟᱨᱚᱜ ᱞᱮᱠᱟᱧ ᱵᱩᱡᱷᱟᱹᱣᱮᱫᱼᱟ᱾ ᱱᱚᱣᱟ ᱦᱟᱹᱥᱩ ᱛᱤᱧ ᱵᱟᱭ ᱪᱟᱵᱟᱜ ᱠᱟᱱᱟ, ᱨᱟᱱ ᱠᱚᱧ ᱡᱚᱢ ᱢᱟᱧ ᱡᱚᱢ ᱠᱮᱫ ᱜᱮᱭᱟ, ᱤᱧᱡᱮᱠᱥᱚᱱ ᱠᱚᱧ ᱦᱟᱛᱟᱣ ᱠᱮᱫ ᱜᱮᱭᱟ, ᱟᱫᱚ ᱚᱱᱟᱜᱮ ᱵᱟᱭ ᱪᱟᱵᱟᱜ ᱠᱟᱱᱟ, ᱛᱤᱥ ᱪᱟᱵᱟᱜ ᱠᱟᱱᱟ ᱮᱱᱛᱮ ᱚᱱᱟᱜᱮ ᱫᱩᱠ ᱫᱷᱟᱨᱟ ᱵᱩᱡᱷᱟᱹᱜ ᱠᱟᱱᱟ᱾ ᱟᱨ ᱴᱷᱤᱠ ᱜᱮᱭᱟ ᱛᱟᱵᱚᱱ, ᱱᱤᱛᱚᱜ ᱯᱨᱮᱠᱴᱤᱥ ᱦᱚᱸ ᱦᱮᱡ ᱦᱩᱭ ᱟᱠᱟᱱᱟ ᱟᱬᱜᱟ ᱫᱷᱟᱨᱟ ᱨᱮᱜᱮ᱾ ᱟᱨ ᱛᱮᱦᱮᱧ ᱪᱮᱫ ᱠᱚᱞᱮ ᱯᱨᱮᱠᱴᱤᱥᱮᱜᱼᱟ ᱠᱤᱪᱷᱤ ᱟᱯᱮ ᱠᱚᱧ ᱫᱮᱠᱷᱟᱣ ᱫᱟᱲᱮᱭᱟᱯᱮ ᱠᱷᱟᱱ ᱟᱹᱰᱤ ᱱᱟᱯᱟᱭᱚᱜ ᱜᱮᱭᱟ᱾ ᱟᱨ ᱴᱷᱤᱠ ᱜᱮᱭᱟ ᱛᱚᱵᱮ᱾ ᱟᱨ ᱠᱚᱲᱟ ᱠᱚ ᱱᱟᱦᱟᱜ ᱱᱩᱠᱩ ᱛᱟᱨᱟᱝ, ᱪᱮᱛᱚᱱ ᱫᱟ ᱡᱚᱦᱟᱨ ᱜᱮ᱾ ᱟᱨ ᱪᱮᱫ ᱞᱮᱠᱟ? Very good morning. ᱟᱨ ᱠᱮᱢᱚᱱ? ভালো। গৌরব দা, और कैसा? ᱟᱨ ᱱᱤᱛᱚᱜ ᱫᱚ ᱱᱟᱦᱟᱜ ᱥᱟᱯᱲᱟᱣ ᱠᱟᱛᱮᱫ ᱵᱚᱞᱚ ᱦᱩᱭᱱᱟ ᱛᱟᱵᱚᱱ ᱜᱚᱰᱟ᱾ ᱟᱨ ᱛᱮᱦᱮᱧ ᱫᱚ ᱪᱮᱫ ᱠᱚᱞᱮ ᱯᱨᱮᱠᱴᱤᱥᱟ ᱚᱱᱟ ᱫᱚ ᱱᱟᱦᱟᱜ ᱠᱳᱪ ᱜᱮ ᱵᱚ ᱠᱩᱞᱤ ᱧᱚᱜᱮᱭᱟ ᱠᱟᱹᱴᱤᱡ᱾ Sir, good morning. Good morning, good morning. Sir, आज क्या क्या प्रैक्टिस होगा, थोड़ा बोलिए। आज प्रैक्टिस, पहला तो वार्म अप होगा आप लोगों का। अच्छा। उसके बाद थोड़ा बॉल का साथ हम लोग कराएगा, शूटिंग कराएगा, मूव कराएगा। ठीक है। है ना? और उसका स्पीड लास्ट में खत्म होने के बाद थोड़ा स्पीड प्रैक्टिस कराएगा। अच्छा, और आज तो लास्ट में आइस बाथ भी। आइस बाथ का, हाँ, आइस बाथ का भी आज प्लान है करने का हम लोग का। अभी बहुत सारे लाके आइस बाथ वहाँ दे देंगे। ठीक है। कीजिए, है ना? Thank you, sir. Thank you. ᱴᱷᱤᱠ ᱜᱮᱭᱟ ᱛᱟᱵᱚᱱ, ᱚᱱᱮ ᱚᱱᱠᱟ ᱟᱸᱡᱚᱢ ᱠᱮᱜᱼᱟ ᱯᱮ ᱛᱮᱦᱮᱧ ᱪᱮᱫ ᱠᱚ ᱯᱨᱮᱠᱴᱤᱥ ᱦᱩᱭᱩᱜᱼᱟ᱾ ᱟᱨ ᱚᱱᱮ ᱚᱱᱠᱟ ᱜᱮ ᱱᱟᱦᱟᱜ ᱯᱨᱮᱠᱴᱤᱥ ᱦᱩᱭᱩᱜᱼᱟ᱾ ᱛᱮᱦᱮᱧ ᱨᱮᱠᱚᱨᱰᱤᱝ ᱵᱟᱞᱟ ᱦᱚᱸ ᱚᱱᱠᱟ ᱵᱟᱹᱪᱩᱜ ᱠᱚᱣᱟ, ᱟᱫᱚ ᱚᱠᱚᱭ ᱱᱟᱦᱟᱜ ᱨᱮᱠᱚᱨᱰᱤᱝ ᱦᱚᱪᱚᱭᱟ? ᱡᱩᱫᱤ ᱜᱤᱧ ᱫᱮᱠᱷᱟᱣ ᱫᱟᱲᱮᱭᱟᱯᱮ ᱠᱷᱟᱱ ᱱᱟᱦᱟᱜ ᱱᱟᱯᱟᱭ ᱠᱟᱛᱷᱟ ᱜᱮ, ᱟᱨ ᱵᱟᱹᱧ ᱫᱮᱠᱷᱟᱣ ᱫᱟᱲᱮᱭᱟᱯᱮ ᱠᱷᱟᱱ ᱱᱟᱦᱟᱜ ᱟᱞᱚᱯᱮ ᱟᱹᱲᱤᱥᱚᱜᱼᱟ ᱛᱟᱵᱚᱱ᱾ ᱟᱨ ᱵᱩᱫᱷᱮᱥᱚᱨ ᱫᱟᱫᱟ ᱜᱮ ᱪᱮᱫ ᱠᱤᱪᱷᱩ ᱞᱟᱹᱭ ᱧᱚᱜᱟ ᱵᱷᱤᱰᱤᱭᱳ ᱨᱮ᱾ ᱦᱮᱸ ᱫᱟᱫᱟ᱾ ᱦᱮᱸ? ᱟᱹᱰᱤ ᱡᱳᱨᱥᱳᱨ ᱪᱷᱩᱴᱟᱹᱣ ᱠᱟᱛᱮ ᱫᱚ᱾ ᱯᱩᱨᱟᱹ ᱡᱳᱨᱥᱳᱨ? ᱮᱠᱫᱚᱢ ᱯᱨᱮᱠᱴᱤᱥ᱾ ᱟᱪᱪᱷᱟ᱾ ᱟᱨ ᱠᱤᱯᱚᱨ ᱠᱟᱱᱟ ᱱᱟᱦᱟᱜ ᱵᱩᱫᱷᱮᱥᱚᱨ ᱫᱟᱫᱟ ᱢᱟ, ᱟᱫᱚ ᱥᱴᱨᱟᱭᱠᱚᱨ ᱱᱟᱦᱟᱜ ᱮᱱᱮᱡ ᱟᱨ ᱠᱤᱪᱷᱩ ᱫᱤᱱ ᱯᱚᱨᱮ ᱠᱷᱟᱱ ᱵᱟᱪᱮ᱾ ᱦᱮᱸ, ᱦᱮᱸ᱾ ᱜᱳᱞ ᱢᱟᱨᱛᱟ ᱦᱮ᱾ ᱟᱨ ᱵᱚᱠᱚᱧ ᱪᱮᱫ ᱞᱮᱠᱟ, ᱯᱩᱨᱟᱹ ᱯᱷᱤᱴ ᱜᱮᱭᱟᱢ? ᱯᱩᱨᱟᱹ ᱯᱷᱤᱴ ᱮᱠᱫᱚᱢ᱾ ᱟᱨ ᱪᱮᱫ ᱠᱚᱢ ᱞᱟᱜᱟᱣ ᱠᱮᱜᱼᱟ ᱛᱤ ᱨᱮ? ᱱᱚᱣᱟ ᱠᱟᱹᱴᱤᱡ ᱥᱤᱛᱩᱝ ᱠᱟᱱᱟ ᱥᱮ, ᱛᱤ ᱠᱚ ᱦᱮᱸᱫᱮ ᱪᱟᱵᱟᱜ ᱠᱟᱱᱟ᱾ ᱟᱪᱪᱷᱟ, ᱩᱱᱟᱹᱜ ᱮᱥᱮᱞ ᱢᱟᱨᱥᱟᱞ ᱠᱚᱲᱟ ᱦᱮᱸᱫᱮ ᱠᱟᱱᱟ ᱵᱟᱪᱮ? ᱟᱨ ᱮᱢ ᱪᱤᱠᱟᱹᱭᱟ, ᱵᱚᱞ ᱠᱷᱮᱞ ᱜᱮ ᱚᱱᱠᱟᱱᱟᱜ ᱠᱟᱱᱟ᱾ ᱟᱪᱪᱷᱟ, ᱴᱷᱤᱠ ᱜᱮᱭᱟ, ᱱᱤᱛᱚᱜ ᱫᱚᱠᱚ ᱞᱟᱭᱤᱱ ᱦᱚᱪᱚᱭᱮᱫ ᱞᱮᱭᱟ ᱛᱟᱵᱚᱱ, ᱯᱷᱳᱱ ᱫᱚᱧ ᱫᱚᱦᱚᱭᱟ ᱱᱤᱛᱚᱜ᱾ ᱣᱟᱣ! ठीक, ठीक, ठीक। पक्का बोल रहे हैं, देखना। Good shot, good shot. ᱛᱮᱦᱮᱧ ᱫᱚ ᱱᱟᱜ ᱛᱟᱵᱚᱱ ᱯᱨᱮᱠᱴᱤᱥ ᱫᱚ ᱪᱟᱵᱟᱭᱮᱱᱟ ᱟᱨ ᱟᱹᱰᱤ ᱠᱩᱨᱩᱢᱩᱴᱩ ᱜᱮᱞᱮ ᱯᱨᱮᱠᱴᱤᱥ ᱠᱮᱜᱼᱟ ᱛᱮᱦᱮᱧ ᱦᱚᱸ ᱛᱟᱵᱚᱱ᱾ ᱟᱨ ᱤᱧ ᱢᱟ ᱦᱟᱹᱥᱩᱧ ᱠᱟᱱ ᱜᱮᱭᱟ, ᱮᱱᱨᱮᱦᱚᱸ ᱵᱚᱲᱦᱮ ᱵᱚᱲᱦᱮ ᱠᱩᱨᱩᱢᱩᱴᱩᱧ ᱪᱷᱩᱴᱟᱹᱣ ᱟᱠᱟᱱ ᱜᱮᱭᱟ᱾ ᱟᱨ ᱤᱧ ᱢᱟ ᱦᱩᱰᱤᱧ ᱦᱩᱰᱤᱧ ᱦᱟᱹᱥᱩ ᱠᱚᱢᱟ ᱩᱱᱟᱹᱜ ᱞᱚᱜᱚᱱ ᱦᱚᱸ ᱵᱟᱹᱧ ᱠᱷᱟᱹᱛᱤᱨ ᱜᱚᱫᱟ ᱫᱚ, ᱟᱫᱚ ᱦᱟᱹᱥᱩ ᱫᱚ ᱦᱟᱹᱥᱩᱧ ᱠᱟᱱ ᱜᱮᱭᱟ, ᱟᱫᱚ ᱞᱚᱜᱚᱱ ᱦᱚᱸ ᱵᱟᱭ ᱪᱟᱵᱟᱜ ᱠᱟᱱᱟ, ᱞᱤᱜᱽ ᱦᱚᱸ ᱥᱮᱴᱮᱨᱚᱜ ᱠᱟᱱᱟ ᱛᱟᱵᱚᱱ, ᱚᱱᱟᱜᱮ ᱫᱩᱠ ᱫᱷᱟᱨᱟᱧ ᱵᱩᱡᱷᱟᱹᱣᱮᱫᱼᱟ᱾ ᱟᱨ ᱱᱚᱝᱠᱟ ᱡᱩᱫᱤ ᱦᱟᱹᱥᱩᱧᱟ, ᱱᱚᱝᱠᱟ ᱜᱮ ᱛᱮᱦᱮᱧ ᱡᱟᱦᱟᱸ ᱞᱮᱠᱟ ᱦᱟᱹᱥᱩᱧ ᱠᱟᱱᱟ, ᱚᱱᱠᱟ ᱡᱩᱫᱤ ᱦᱟᱹᱥᱩᱧᱟ, ᱮᱱᱠᱷᱟᱱ ᱞᱤᱜᱽ ᱥᱮᱴᱮᱨᱚᱜ ᱠᱷᱟᱱ ᱫᱚ ᱵᱟᱹᱧ ᱮᱱᱮᱡ ᱫᱟᱲᱮᱭᱟᱜᱼᱟ ᱱᱟᱦᱟᱜ, ᱚᱱᱟ ᱫᱚ ᱱᱤᱛᱚᱜ ᱵᱷᱤᱰᱤᱭᱳ ᱨᱮᱜᱮᱧ ᱞᱟᱹᱭᱮᱫᱼᱟ᱾ ᱟᱫᱚ ᱚᱱᱠᱟ ᱫᱚ ᱪᱩᱸᱰᱩᱜ ᱪᱩᱸᱰᱩᱜ ᱫᱚ ᱛᱟᱵᱚᱱ ᱯᱨᱮᱠᱴᱤᱥ ᱫᱚᱧ ᱪᱷᱩᱴᱟᱹᱣ ᱟᱠᱟᱱ ᱜᱮᱭᱟ, ᱧᱮᱞᱤᱧ ᱠᱟᱱ ᱜᱮᱭᱟ ᱯᱮ᱾ ᱟᱨ ᱡᱚᱛᱚ ᱯᱟᱨᱟ ᱛᱮᱦᱮᱧ ᱢᱟ ᱱᱟᱦᱟᱜ ᱟᱭᱤᱥ ᱵᱟᱫ ᱛᱟᱵᱚᱱ ᱢᱮᱱᱟᱜᱼᱟ ᱪᱮ, ᱮᱱᱠᱷᱟᱱ ᱡᱚᱛᱚ ᱟᱭᱤᱥ ᱵᱟᱫ ᱵᱟᱠᱷᱨᱟ ᱠᱚ ᱩᱴᱷᱟᱹᱭᱮᱱᱟ, ᱟᱞᱮ ᱠᱤᱪᱷᱩ ᱵᱟᱨ ᱯᱮ ᱦᱚᱲ ᱢᱮᱱᱟᱜ ᱞᱮᱭᱟ ᱱᱤᱛᱚᱜ ᱫᱚ ᱜᱟᱰᱟ ᱨᱮ, ᱜᱚᱰᱟ ᱨᱮ ᱱᱟᱦᱟᱜ ᱢᱚᱭᱫᱟᱱ ᱨᱮ᱾ ᱟᱨ ᱵᱚᱠᱚᱧ ᱜᱮ ᱪᱮᱫ ᱞᱮᱠᱟ ᱯᱨᱮᱠᱴᱤᱥ ᱛᱮᱢ ᱵᱩᱡᱷᱟᱹᱣ ᱠᱮᱜᱼᱟ? ᱯᱨᱮᱠᱴᱤᱥ ᱢᱟ ᱴᱷᱤᱠ ᱜᱮ ᱦᱩᱭᱱᱟ ᱛᱟᱵᱚᱱ, ᱟᱨ ᱪᱤᱠᱟᱹᱛᱮ ᱜᱟᱯᱟ ᱢᱮᱪ ᱢᱮᱱᱟᱜ ᱛᱟᱵᱚᱱ᱾ ᱜᱟᱯᱟ ᱯᱷᱨᱮᱱᱰᱞᱤ ᱢᱮᱪ ᱱᱟᱦᱟᱜ ᱢᱮᱱᱟᱜ ᱛᱟᱵᱚᱱ᱾ ᱯᱷᱨᱮᱱᱰᱞᱤ ᱢᱮᱪ ᱛᱟᱵᱚᱱ ᱢᱮᱱᱟᱜᱼᱟ᱾ ᱦᱳᱭ᱾ ᱟᱫᱚ ᱚᱱᱟ ᱦᱤᱥᱟᱹᱵ ᱛᱮ ᱛᱮᱦᱮᱧ ᱦᱟᱞᱠᱟ ᱫᱷᱟᱨᱟ ᱜᱮ ᱦᱩᱭᱱᱟ ᱯᱚᱡᱤᱥᱚᱱ ᱠᱚᱜᱮ ᱱᱟᱦᱟᱜ᱾ ᱦᱳᱭ᱾ ᱟᱫᱚ ᱜᱟᱯᱟ ᱜᱮ ᱱᱟᱦᱟᱜ ᱢᱮᱪ ᱪᱤᱠᱟᱹᱜ ᱠᱟᱱᱟ ᱛᱟᱵᱚᱱ ᱱᱟᱦᱟᱜ᱾ ᱦᱳᱭ ᱛᱚ᱾ ᱟᱢ ᱜᱮ ᱱᱟᱦᱟᱜ ᱛᱤᱱᱟᱹᱜ ᱴᱤᱢ ᱮᱢ ᱜᱳᱞ ᱟᱠᱚ ᱠᱟᱱᱟ? ᱟᱫᱚ ᱤᱧ ᱢᱟ ᱦᱟᱯᱮᱧ ᱠᱷᱮᱞ ᱫᱟᱲᱮᱭᱟᱜ ᱠᱟᱱᱟ ᱪᱮ ᱵᱟᱝ, ᱱᱚᱝᱠᱟ ᱦᱟᱹᱥᱩᱧ ᱠᱟᱱ ᱫᱚ, ᱟᱫᱚ ᱵᱟᱭ ᱠᱷᱮᱞ ᱥᱟᱱᱟᱧ ᱠᱟᱱᱟ, ᱩᱱᱟᱹᱜ ᱨᱤᱠᱥ ᱵᱟᱭ ᱦᱟᱛᱟᱣ ᱥᱟᱱᱟᱧ ᱠᱟᱱᱟ᱾ ᱟᱫᱚ ᱧᱮᱞ ᱜᱮ ᱦᱟᱯᱮ ᱜᱟᱯᱟ ᱛᱮ ᱪᱮᱫ ᱞᱮᱠᱟᱧ ᱵᱩᱡᱷᱟᱹᱣᱮᱫᱼᱟ᱾ ᱦᱳᱭ, ᱦᱳᱭ᱾ ᱧᱮᱞ ᱢᱮ, ᱵᱮᱠᱟᱨ ᱯᱷᱨᱮᱱᱰᱞᱤ ᱢᱮᱪ ᱠᱟᱱᱟ, ᱮᱥᱤ ᱦᱚᱸ᱾ ᱦᱳᱭ ᱛᱚ, ᱩᱱᱟᱹᱜ ᱢᱟᱱᱮ ᱤᱢᱯᱚᱨᱴᱮᱱᱴ ᱢᱮᱪ ᱢᱟ ᱵᱟᱝ ᱠᱟᱱᱟ ᱪᱮ᱾ ᱴᱷᱤᱠ ᱜᱮᱭᱟ᱾ ᱟᱨ ᱵᱚᱠᱚᱧ ᱜᱮ ᱪᱮᱫ ᱞᱮᱠᱟᱢ ᱵᱩᱡᱷᱟᱹᱣ ᱠᱮᱜᱼᱟ? ᱥᱮᱢ ᱥᱮᱢ ᱡᱟᱹᱨᱥᱤ ᱞᱟᱝ ᱦᱚᱨᱚᱜ ᱟᱠᱟᱜᱼᱟ ᱟᱨ ᱟᱫᱚ ᱵᱚᱭᱦᱟ ᱠᱚᱲᱟ ᱠᱟᱱ ᱜᱮᱭᱟᱞᱟᱝ, ᱟᱢ ᱦᱚᱸ ᱢᱟᱨᱰᱤ, ᱤᱧ ᱦᱚᱸ ᱢᱟᱨᱰᱤ, ᱢᱟᱨᱰᱤ ᱜᱩᱥᱴᱤ᱾ ᱟᱫᱚ ᱪᱮᱫ ᱞᱮᱠᱟ ᱞᱟᱹᱭ ᱢᱮ, ᱛᱮᱦᱮᱧ ᱟᱭᱤᱥ ᱵᱟᱛ ᱢᱟ ᱠᱚᱨᱟᱣ ᱜᱮᱭᱟ ᱱᱟᱦᱟᱜ ᱵᱚ ᱛᱮᱦᱮᱧ ᱢᱟ ᱱᱟᱦᱟᱜ᱾ ᱟᱫᱚ ᱯᱷᱟᱥᱴ ᱴᱟᱭᱤᱢ ᱚᱠᱟ ᱠᱚᱨᱮᱢ ᱠᱚᱨᱟᱣ ᱠᱟᱜᱼᱟ ᱟᱭᱤᱥ ᱵᱟᱛ ᱪᱮ ᱛᱮᱦᱮᱧ ᱜᱮ ᱱᱟᱦᱟᱜ? ᱯᱷᱟᱥᱴ ᱴᱟᱭᱤᱢ ᱛᱮᱦᱮᱧ ᱜᱮ ᱱᱟᱦᱟᱜ ᱠᱚᱨᱟᱣ ᱦᱩᱭᱩᱜᱼᱟ᱾ ᱟᱭᱤᱥ ᱵᱟᱛ ᱫᱚ ᱦᱟᱱᱮ ᱟᱵᱚᱣᱟᱜ ᱜᱮ, ᱦᱟᱱᱮ ᱢᱟ ᱤᱭᱟᱹ ᱟᱹᱛᱩ ᱜᱮ ᱟᱭᱤᱥ ᱵᱟᱛ ᱫᱚ᱾ ᱴᱷᱤᱠ ᱜᱮᱭᱟ, ᱟᱭᱤᱥ ᱵᱟᱛ ᱱᱟᱦᱟᱜ ᱞᱮ ᱠᱚᱨᱟᱣ ᱱᱤᱛᱚᱜ ᱫᱚ, ᱟᱨ ᱵᱟᱫ ᱵᱟᱹᱠᱤ ᱠᱚᱲᱟ ᱠᱚᱫᱚ ᱠᱚ ᱠᱚᱨᱟᱣ ᱦᱩᱭᱩᱜᱼᱟ ᱯᱟᱞᱮᱱ ᱱᱟᱦᱟᱜ᱾ ᱱᱤᱛᱚᱜ ᱟᱞᱮ ᱞᱮ ᱥᱮᱱᱚᱜᱼᱟ ᱟᱨ ᱪᱮᱫ ᱞᱮᱠᱟ ᱱᱟᱦᱟᱜ ᱠᱚᱨᱟᱣᱮᱫᱼᱟ ᱞᱮ ᱫᱮᱠᱷᱟᱣ ᱟᱯᱮᱭᱟᱞᱮ᱾ ᱢᱤᱫᱴᱟᱝ ᱡᱤᱱᱤᱥ ᱵᱟᱹᱧ ᱫᱮᱠᱷᱟᱣ ᱟᱠᱟᱫ ᱯᱮᱭᱟ, ᱟᱫᱚᱧ ᱫᱮᱠᱷᱟᱣ ᱧᱚᱜ ᱟᱯᱮ ᱠᱟᱱᱟ᱾ ᱱᱩᱭ ᱵᱟᱹᱵᱩ ᱜᱤᱫᱽᱨᱟᱹ ᱛᱮᱦᱮᱧ ᱯᱨᱮᱠᱴᱤᱥ ᱮ ᱦᱮᱡ ᱟᱠᱟᱱᱟ ᱴᱟᱴᱟ ᱢᱳᱴᱚᱨᱥ ᱜᱨᱟᱣᱩᱱᱰ, ᱟᱞᱮ ᱴᱟᱴᱟ ᱢᱳᱴᱚᱨᱥ ᱯᱞᱮᱭᱟᱨ ᱥᱟᱞᱟᱜ ᱯᱨᱮᱠᱴᱤᱥ ᱠᱮᱜᱼᱟ᱾ ᱟᱨ ᱵᱟᱹᱵᱩ ᱜᱤᱫᱽᱨᱟᱹ, ᱧᱩᱛᱩᱢ ᱠᱚ ᱞᱟᱹᱭ ᱢᱮ ᱛᱟᱞᱟᱝ, ᱚᱠᱟ ᱠᱷᱚᱱᱟᱜ ᱮᱢ ᱦᱮᱡ ᱟᱠᱟᱱᱟ? ᱢᱟᱱᱯᱤᱰᱟ ᱥᱟᱦᱤᱞ ᱦᱳ᱾ ᱪᱮᱫ? ᱵᱮᱥ ᱴᱷᱤᱠ ᱡᱳᱨ ᱫᱷᱟᱨᱟ ᱢᱮᱱ ᱢᱮ᱾ ᱢᱟᱱᱯᱤᱰᱟ ᱥᱟᱦᱤᱞ ᱦᱳ᱾ ᱟᱨ ᱧᱩᱛᱩᱢ ᱫᱚ ᱛᱟᱢ? ᱥᱟᱦᱤᱞ ᱦᱳ᱾ ᱥᱟᱦᱤᱞ ᱦᱳ᱾ ᱟᱨ ᱢᱟᱱᱯᱤᱰᱟ ᱪᱮ? ᱟᱨ ᱟᱹᱛᱩ ᱫᱚ? ᱟᱹᱛᱩ ᱫᱚ ᱢᱟᱱᱯᱤᱰᱟ᱾ ᱟᱹᱛᱩ ᱫᱚ ᱢᱟᱱᱯᱤᱰᱟ᱾ ᱢᱟᱱᱯᱤᱰᱟ᱾ ᱦᱳᱭ᱾ ᱚ, ᱟᱨ ᱠᱚᱰᱨᱟ ᱵᱚᱞᱮᱢ ᱮᱱᱮᱡ ᱠᱟᱱᱟ? ᱦᱮᱸ᱾ ᱟᱨ ᱢᱟᱨᱟᱝ ᱠᱟᱛᱮᱫ ᱯᱩᱨᱟᱹ ᱢᱟᱱᱮ ᱧᱩᱛᱩᱢᱮᱢ ᱫᱚᱦᱚᱭᱟ ᱵᱚᱞ ᱮᱱᱮᱡ ᱛᱮ ᱯᱟᱪᱮ? ᱦᱮᱸ᱾ ᱟᱨ ᱛᱟᱞᱟᱝ ᱥᱠᱤᱞ ᱠᱚ ᱯᱩᱨᱟᱹᱢ ᱵᱟᱲᱟᱭᱟ ᱪᱮ ᱵᱟᱝ? ᱥᱠᱤᱞ ᱠᱚᱢ ᱪᱮᱫ ᱧᱚᱜ ᱟᱠᱟᱫ ᱪᱮ ᱵᱟᱝ? ᱢᱟᱥᱮ ᱥᱠᱤᱞ ᱠᱚ ᱫᱮᱠᱷᱟᱣ ᱧᱚᱜ ᱢᱮ᱾ ᱪᱮᱫ ᱟᱠᱟᱫ ᱜᱤᱭᱟᱹᱧ᱾ ᱪᱮᱫ ᱟᱠᱟᱫ ᱜᱮᱭᱟᱢ? ᱟᱨ ᱱᱩᱭ ᱫᱚ ᱱᱟᱦᱟᱜ ᱟᱹᱰᱤ ᱦᱩᱰᱤᱧ ᱜᱤᱫᱽᱨᱟᱹ ᱠᱟᱱᱟᱭ ᱛᱟᱵᱚᱱ, ᱵᱚᱭᱮᱥ ᱫᱚ ᱛᱤᱱᱟᱹᱜ, 12 ᱵᱚᱨᱥᱚ ᱜᱟᱱ ᱛᱟᱭ ᱦᱩᱭᱩᱜ ᱠᱟᱱᱟ᱾ ᱟᱨ ᱟᱹᱰᱤ ᱵᱚᱞ ᱮᱱᱮᱡ ᱨᱮ ᱯᱩᱨᱟᱹ ᱢᱚᱱᱮ ᱛᱟᱭ ᱢᱮᱱᱟᱜᱼᱟ᱾ ᱦᱚᱞᱟ ᱠᱷᱚᱱᱟᱜ ᱦᱤᱡᱩᱜ ᱠᱟᱱᱟ, ᱟᱫᱚᱧ ᱢᱮᱱᱟ ᱛᱮᱦᱮᱧ ᱫᱚ ᱦᱟᱯᱮ ᱵᱷᱤᱰᱤᱭᱳᱧ ᱵᱮᱱᱟᱣ ᱧᱚᱜᱟ, ᱚᱱᱟ ᱦᱤᱥᱟᱹᱵ ᱛᱮ ᱱᱟᱦᱟᱜ ᱵᱷᱤᱰᱤᱭᱳ ᱛᱟᱵᱚᱱᱤᱧ ᱵᱮᱱᱟᱣ ᱧᱚᱜ ᱠᱟᱱᱟ᱾ ᱧᱮᱞᱮ ᱠᱟᱱᱟ ᱱᱟᱦᱟᱜ ᱵᱚ ᱵᱟᱹᱵᱩ ᱜᱤᱫᱽᱨᱟᱹ᱾ ᱵᱟᱦ, ᱮᱠ ᱱᱚᱢᱵᱚᱨ᱾ ᱟᱹᱰᱤ ᱛᱟᱡᱟᱢ ᱠᱚᱨᱟᱣ ᱠᱮᱜᱼᱟ᱾ ᱵᱟᱦ᱾ ᱟᱨ ᱡᱚᱜᱽᱞᱤᱝ, ᱡᱚᱜᱽᱞᱤᱝ ᱠᱟᱹᱴᱤᱡ ᱠᱚᱨᱟᱣ ᱧᱚᱜ ᱢᱮ, ᱡᱚᱜᱽᱞᱤᱝ᱾ ᱜᱟᱱᱚᱜᱼᱟ, ᱜᱟᱱᱚᱜᱼᱟ, ᱢᱟ ᱱᱟᱦᱟᱜ᱾ ᱱᱮᱥᱱᱟᱞ ᱚᱱᱟ ᱴᱤᱵᱷᱤ ᱠᱚᱨᱮ ᱵᱚᱞ ᱮᱱᱮᱡ ᱠᱚ ᱦᱩᱭᱩᱜ ᱫᱚᱢ ᱧᱮᱞ ᱵᱟᱲᱟᱭᱟ ᱪᱮ ᱵᱟᱝ? ᱧᱮᱞ ᱵᱟᱲᱟᱭᱮᱫ ᱜᱤᱭᱟᱹᱧ᱾ ᱚᱠᱚᱭ ᱯᱷᱩᱴᱵᱚᱞ ᱯᱞᱮᱭᱟᱨᱮᱢ ᱠᱩᱥᱤᱭᱟᱭᱟ? ᱨᱳᱱᱟᱞᱰᱳ᱾ ᱪᱤᱞᱤ? ᱨᱳᱱᱟᱞᱰᱳ᱾ ᱨᱳᱱᱟᱞᱰᱳ? ᱦᱳᱭ᱾ ᱟᱪᱪᱷᱟ, ᱩᱱᱤ ᱞᱮᱠᱟ ᱛᱚᱵᱮᱢ ᱮᱱᱮᱡᱼᱟ? ᱦᱳᱭ᱾ ᱟᱪᱪᱷᱟ, ᱴᱷᱤᱠ ᱜᱮᱭᱟ, ᱠᱩᱨᱩᱢᱩᱴᱩ ᱪᱷᱩᱴᱟᱹᱣ ᱠᱚᱜ ᱢᱮ᱾ ᱢᱟᱨᱟᱝ ᱨᱮ ᱩᱱᱤ ᱞᱮᱠᱟ ᱪᱮᱫᱚᱜᱼᱟ᱾ ᱩᱱᱤ ᱞᱮᱠᱟᱢ ᱪᱮᱫᱚᱜᱼᱟ? ᱦᱳᱭ᱾ ᱦᱳᱭ, ᱪᱮᱫ ᱩᱛᱟᱹᱨᱚᱜ ᱢᱮ᱾ ᱟᱨ ᱚᱲᱟᱜ ᱠᱚᱨᱮ ᱫᱚ ᱵᱟᱵᱟ ᱛᱟᱠᱚ ᱠᱚ, ᱟᱭᱳ ᱛᱟᱠᱚ ᱠᱚ ᱢᱮᱱᱟᱜ ᱠᱚᱣᱟ ᱪᱮ ᱵᱟᱹᱪᱩᱜ ᱠᱚᱣᱟ? ᱵᱟᱵᱟ ᱵᱟᱹᱪᱩᱜ, ᱟᱭᱳ ᱢᱮᱱᱟᱭᱟ᱾ ᱚ, ᱵᱟᱵᱟ ᱫᱚ ᱵᱟᱹᱪᱩᱜ ᱮᱭᱟ, ᱟᱭᱳ ᱜᱮ᱾ ᱟᱨ ᱛᱤᱱᱟᱹᱜ ᱵᱚᱭᱦᱟᱜ ᱟᱯᱮ? ᱤᱧ ᱮᱠᱞᱟ ᱜᱮ᱾ ᱮᱠᱞᱟ ᱜᱮᱭᱟᱢ? ᱟᱨ ᱵᱤᱴᱤ, ᱫᱟᱹᱭ ᱠᱚ, ᱵᱤᱴᱤ ᱠᱚ, ᱫᱟᱫᱟ ᱠᱚ ᱵᱟᱹᱪᱩᱜ ᱠᱚᱣᱟ? ᱩᱱᱠᱩ ᱫᱚ ᱦᱮᱱᱟᱜ ᱠᱚᱣᱟ, ᱢᱟᱢᱟ ᱠᱚ ᱦᱮᱱᱟᱜ ᱠᱚᱣᱟ᱾ ᱚ, ᱟᱪᱪᱷᱟ, ᱴᱷᱤᱠ ᱜᱮᱭᱟ᱾ ᱟᱨ ᱫᱤᱱ ᱜᱮᱢ ᱦᱤᱡᱩᱜᱼᱟ ᱪᱮ ᱛᱮᱦᱮᱧ ᱜᱮᱢ ᱦᱮᱡ ᱞᱮᱱᱟ? ᱫᱤᱱ ᱜᱤᱧ ᱦᱤᱡᱩᱜᱼᱟ᱾ ᱫᱤᱱ ᱜᱮᱢ ᱦᱤᱡᱩᱜᱼᱟ? ᱟᱪᱪᱷᱟ, ᱴᱷᱤᱠ ᱜᱮᱭᱟ ᱛᱚᱵᱮ᱾ ᱟᱨ ᱱᱤᱛᱚᱜ ᱫᱚ ᱱᱟᱦᱟᱜ ᱱᱮ ᱱᱚᱰᱮ ᱱᱟᱦᱟᱜ ᱟᱭᱤᱥ ᱵᱟᱛ ᱠᱟᱱᱟ᱾ ᱟᱫᱚ ᱟᱭᱤᱥ ᱵᱟᱛ ᱫᱚ ᱛᱟᱵᱚᱱ ᱟᱹᱰᱤ ᱠᱚᱢ ᱜᱮᱭᱟ ᱛᱮᱦᱮᱧ ᱫᱚ ᱱᱟᱦᱟᱜ, ᱢᱟᱱᱮ ᱡᱟᱹᱥᱛᱤ ᱵᱟᱠᱚ ᱟᱹᱜᱩ ᱞᱟᱜᱼᱟ᱾ ᱟᱫᱚ ᱛᱮᱦᱮᱧ ᱫᱚ ᱱᱟᱦᱟᱜ ᱮᱥᱮ ᱱᱚᱨᱢᱟᱞ ᱫᱷᱟᱨᱟ ᱜᱮ ᱱᱟᱦᱟᱜ ᱞᱮ ᱠᱚᱨᱟᱣᱮᱫᱼᱟ ᱛᱮᱦᱮᱧ ᱫᱚ᱾ ᱩᱱᱟᱹᱜ ᱴᱷᱟᱱᱰᱟ ᱫᱚ ᱵᱟᱹᱪᱩᱜᱼᱟ᱾ ᱨᱟᱡᱩ ᱫᱟ, ᱪᱮᱫ ᱞᱮᱠᱟᱢ ᱵᱩᱡᱷᱟᱹᱣᱮᱫᱼᱟ? ᱟᱹᱰᱤ ᱨᱮᱭᱟᱲ ᱠᱟᱱᱟ᱾ ᱟᱨ ᱟᱹᱰᱤ ᱱᱟᱯᱟᱭ ᱜᱮ᱾ ᱚᱢᱨᱤᱛ ᱫᱟ, ᱠᱩᱞᱤ ᱧᱚᱜ ᱢᱮ᱾ ᱚᱢᱨᱤᱛ ᱫᱟ, कैसा लग रहा है, थोड़ा बोलिए। पूरा मस्त, झकास। ᱨᱟᱡᱩ ᱫᱟ, ᱨᱮᱭᱟᱲ ᱠᱟᱱᱟ ᱪᱮ ᱵᱟᱝ? ᱨᱮᱭᱟᱲ ᱠᱟᱱᱟ᱾ ᱨᱮᱭᱟᱲ ᱠᱟᱱᱟ᱾ ᱦᱟᱱᱛᱮ ᱨᱮᱢ ᱵᱚᱞᱚᱱᱟ᱾ ᱵᱚᱞᱚᱱᱟ ᱱᱟᱦᱟᱜ ᱱᱤᱛᱚᱜ ᱟᱯᱮ ᱚᱴ ᱞᱮᱱᱛᱮ᱾ ᱟᱨ ᱞᱟᱭᱤᱱ ᱨᱮ ᱢᱮᱱᱟᱜ ᱠᱚᱣᱟ ᱠᱚᱲᱟ ᱠᱚ, ᱞᱟᱹᱭ ᱫᱮᱠᱷᱟ ᱧᱚᱜ᱾ ᱦᱳᱭ, ᱦᱳᱭ᱾ ᱩᱱᱠᱩ ᱞᱟᱭᱤᱱ ᱨᱮ ᱢᱮᱱᱟᱜ ᱠᱚᱣᱟ᱾ ᱦᱮᱸ, ᱵᱟᱫ ᱵᱟᱹᱠᱤ ᱠᱚᱲᱟ ᱠᱚ ᱱᱟᱦᱟᱜ ᱞᱟᱭᱤᱱ ᱨᱮ ᱢᱮᱱᱟᱜ ᱠᱚᱣᱟ᱾ ᱱᱚᱜᱼᱚ ᱱᱚᱝᱠᱟ ᱪᱟᱹᱞᱩ ᱠᱟᱱᱟ ᱛᱟᱵᱚᱱ ᱟᱭᱤᱥ ᱵᱟᱛ᱾ ᱵᱟᱝ ᱜᱮ ᱱᱟᱦᱟᱜ᱾ ᱥᱟᱹᱫᱷᱩ ᱛᱟᱠᱚ ᱠᱚ ᱵᱚᱞᱚ ᱠᱟᱱᱟ ᱱᱤᱛᱚᱝ ᱫᱚ᱾ ᱨᱚᱧᱡᱤᱛ ᱫᱟ, ᱛᱤᱨᱮᱢ ᱵᱚᱞᱚᱱᱟ ᱟᱢ ᱫᱚ? ᱵᱚᱞᱚ ᱦᱩᱭᱩᱜᱼᱟ, ᱟᱯᱮ ᱱᱩᱠᱩ ᱩᱱ ᱥᱮᱬᱟ ᱥᱮᱬᱟ ᱦᱚᱲ ᱠᱚ ᱵᱚᱞᱚ ᱠᱟᱱᱟ ᱥᱮ, ᱡᱟᱭᱜᱟ ᱜᱮ ᱵᱟᱭ ᱧᱟᱢᱚᱜ ᱠᱟᱱᱟ᱾ ᱟᱨ ᱢᱚᱥᱚᱫᱟ ᱠᱟᱹᱴᱤᱡ ᱠᱩᱞᱤ ᱧᱚᱜ ᱢᱮ, ᱢᱚᱥᱚᱫᱟᱭ ᱠᱚᱨᱟᱣ ᱠᱮᱜᱼᱟ ᱥᱮ ᱵᱟᱝ? ᱟᱨ ᱱᱤᱛᱚᱜ ᱫᱚ ᱱᱟᱦᱟᱜ ᱯᱩᱨᱟᱹ ᱯᱨᱮᱠᱴᱤᱥ ᱠᱚ, ᱚᱱᱟ ᱟᱭᱤᱥ ᱵᱟᱛ ᱠᱚ ᱠᱚᱨᱟᱣ ᱵᱟᱲᱟ ᱦᱩᱭ ᱠᱟᱛᱮ, ᱱᱤᱛᱚᱜ ᱥᱟᱯᱲᱟᱣ ᱵᱟᱲᱟ ᱠᱟᱛᱮ ᱱᱟᱦᱟᱜ ᱞᱮ ᱩᱴᱷᱟᱹᱣ ᱞᱟᱹᱜᱤᱫ᱾ ᱟᱨ ᱱᱤᱛᱚᱜ ᱟᱹᱰᱤ ᱚᱢᱨᱤᱛ ᱫᱟ ᱱᱟᱦᱟᱜ ᱱᱩᱭ ᱫᱚ, ᱟᱨ ᱵᱟᱝᱜᱟᱞᱳᱨ ᱮᱯᱷᱥᱤ ᱜᱳᱞᱠᱤᱯᱟᱨ ᱠᱟᱱᱟᱭ᱾ ᱟᱨ ᱟᱹᱰᱤ ᱨᱟᱹᱥᱠᱟᱹᱧ ᱵᱩᱡᱷᱟᱹᱣᱟ ᱟᱞᱮ ᱴᱟᱴᱟ ᱢᱳᱴᱚᱨᱥ ᱯᱞᱮᱭᱟᱨ ᱥᱟᱞᱟᱜ ᱯᱨᱮᱠᱴᱤᱥ ᱮ ᱦᱤᱡᱩᱜ ᱠᱟᱱᱟ᱾ और अभी तुम्हारा बैंगलोर एफसी में क्या छुट्टी चल रहा है, अमृत दा? हाँ, अभी बेंगलोर एफसी में छुट्टी चल रहा है। हम लोगों का अभी ऑफ सीजन है। अच्छा। कुछ दिन में हम लोग का फिर सीजन चालू होगा, तो हम लोग चल जाएंगे। अभी आप लोगों के साथ ट्रेनिंग कर रहे हैं, तो हम लोगों को काफ़ी अच्छा लग रहा है। हाँ, मैं कब जाओगे ये बैंगलोर? अभी हम लोग जाएंगे जुलाई को, जुलाई का फर्स्ट वीक में हम लोग का प्री सीजन शुरू होगा, तो अच्छा। हम लोग जाएंगे। और अभी हम टाटा मोटर्स के साथ ही ट्रेनिंग करेंगे तब तक, और काफ़ी अच्छा लग रहा है मेरे को यहाँ ट्रेनिंग ठीक है। और ये साल आईएसएल कब से शुरू होगा और कितना साल बैंगलोर एफसी में साइन किया है? ये मेरा नेक्स्ट ईयर लास्ट सीजन है और आईएसएल का भी तो कुछ पता नहीं, शायद लगभग अक्टूबर में शुरू होगा आईएसएल। अच्छा, ठीक है अमरिंदा, बहुत बहुत शुक्रिया, धन्यवाद। ᱟᱨ ᱱᱚᱜᱼᱚᱭ ᱱᱚᱝᱠᱟ ᱯᱨᱮᱠᱴᱤᱥ ᱠᱚ ᱪᱟᱵᱟᱭᱮᱱᱟ᱾ ᱟᱨ ᱪᱮᱛᱚᱱ ᱫᱟ, TFA product, ᱱᱤᱛᱚᱜ ᱫᱚ ᱚᱵᱚᱥᱚᱨ ᱤᱫᱤ ᱟᱠᱟᱫᱼᱟ TFA ᱠᱷᱚᱱᱟᱜ ᱫᱚ᱾ ᱟᱫᱚ ᱱᱩᱭ ᱦᱚᱸ ISL ᱨᱮ ᱪᱟᱱᱥ ᱠᱚ ᱵᱟᱭ ᱦᱮᱡ ᱞᱮᱱᱟ? ᱵᱟᱝᱜᱮ᱾ ᱴᱷᱤᱠ ᱜᱮᱭᱟ, ᱪᱷᱩᱴᱟᱹᱣ ᱨᱮ ᱛᱟᱦᱮᱸ ᱠᱚᱜ ᱢᱟ᱾ ᱦᱳᱭ, ᱦᱳᱭ᱾ ᱴᱷᱤᱠ ᱜᱮᱭᱟ᱾ ᱴᱷᱤᱠ ᱜᱮᱭᱟ, ᱟᱨ ᱱᱚᱛᱮ ᱨᱮᱜᱮ ᱵᱚᱠᱚᱧ ᱠᱟᱹᱴᱤᱡ ᱠᱩᱞᱤ᱾ ᱪᱮᱫ ᱞᱮᱠᱟ? ᱟᱨ ᱪᱮᱫ ᱞᱮᱠᱟ? ᱯᱩᱨᱟᱹ ᱡᱚᱢ ᱨᱮᱜᱮ ᱪᱷᱩᱴᱟᱹᱣ ᱠᱟᱱᱟ, ᱯᱩᱨᱟᱹ ᱵᱷᱟᱹᱜᱤ ᱡᱚᱢ ᱨᱮᱜᱮ ᱫᱟᱲᱮ ᱫᱚ ᱢᱮᱱᱟᱜᱼᱟ᱾ ᱡᱚᱢ ᱨᱮᱜᱮ ᱫᱟᱲᱮ ᱵᱟᱪᱮ᱾ ᱠᱷᱟᱭᱞᱮ ᱵᱚᱲᱚ, ᱱᱚᱠᱷᱟᱭᱞᱮ ᱫᱩᱨᱵᱚᱲᱚ᱾ ᱦᱚᱸ, ᱮᱠᱫᱚᱢ᱾ ᱟᱨ ᱛᱟᱵᱚᱱ ᱱᱤᱛᱚᱜ ᱫᱚ ᱱᱟᱦᱟᱜ ᱟᱹᱭᱩᱵ ᱜᱚᱫ ᱟᱠᱟᱱᱟ, ᱴᱟᱭᱤᱢ ᱫᱚ ᱱᱟᱦᱟᱜ ᱦᱩᱭᱩᱜ ᱠᱟᱱᱟ 7:30 ᱵᱟᱡᱮ᱾ ᱟᱨ JSA league ᱱᱟᱦᱟᱜ ᱟᱹᱰᱤ ᱥᱩᱨ ᱫᱤᱱ ᱥᱮᱴᱮᱨ ᱮᱱᱟ ᱛᱟᱵᱚᱱ, ᱡᱩᱱ 7 ᱛᱟᱹᱨᱤᱠᱷ ᱠᱷᱚᱱᱟᱜ ᱱᱟᱦᱟᱜ ᱯᱨᱚᱛᱷᱚᱢ ᱱᱟᱦᱟᱜ ᱯᱷᱟᱥᱴ ᱮᱱᱮᱡ ᱟᱞᱮᱭᱟᱜ ᱜᱮ ᱱᱟᱦᱟᱜ JRD stadium ᱨᱮ ᱦᱩᱭᱩᱜᱼᱟ ᱛᱟᱵᱚᱱ᱾ ᱟᱨ ᱫᱩᱠ ᱨᱮᱱᱟᱜ ᱠᱟᱛᱷᱟ ᱛᱟᱵᱚᱱ, ᱤᱧᱟᱹᱜ ᱤᱱᱡᱩᱨᱤ ᱡᱟᱦᱟᱸ ᱢᱟᱲᱟᱝ ᱵᱷᱤᱰᱤᱭᱳ ᱠᱚᱨᱮᱧ ᱞᱟᱹᱭᱮᱫ ᱯᱮ ᱛᱟᱦᱮᱸᱫ, ᱚᱱᱟ ᱤᱱᱡᱩᱨᱤ ᱛᱤᱧ ᱵᱟᱭ ᱪᱟᱵᱟ ᱟᱠᱟᱱ ᱜᱮᱭᱟ, ᱦᱟᱹᱥᱩᱧ ᱠᱟᱱ ᱜᱮᱭᱟ ᱛᱟᱵᱚᱱ᱾ ᱟᱨ JSA league ᱢᱟ ᱟᱹᱰᱤ ᱥᱩᱨ ᱫᱤᱱ ᱥᱮᱴᱮᱨ ᱮᱱᱟ, ᱟᱨ ᱱᱚᱜᱼᱚ ᱱᱚᱝᱠᱟ ᱤᱱᱡᱩᱨᱤ ᱛᱤᱧ ᱵᱟᱭ ᱪᱟᱵᱟᱜ ᱠᱷᱟᱱ ᱢᱟ JSA league ᱦᱚᱸ ᱵᱟᱹᱧ ᱮᱱᱮᱡ ᱫᱟᱲᱮᱭᱟᱜᱼᱟ, ᱟᱹᱰᱤ ᱫᱩᱠ ᱨᱮᱱᱟᱜ ᱠᱟᱛᱷᱟ᱾ ᱟᱫᱚ ᱮᱱᱟᱝ ᱛᱟᱦᱮᱸᱫ ᱯᱨᱮᱠᱴᱤᱥ ᱢᱟᱧ ᱯᱨᱮᱠᱴᱤᱥ ᱠᱮᱫ ᱜᱮ, ᱦᱳᱭ, ᱱᱚᱣᱟ ᱢᱟᱲᱟᱝ ᱠᱚᱨᱮ ᱱᱟᱦᱟᱜ, ᱦᱳᱭ, ᱯᱨᱮᱠᱴᱤᱥ ᱢᱟᱧ ᱯᱨᱮᱠᱴᱤᱥ ᱠᱮᱫ ᱜᱮ ᱛᱮᱦᱮᱧ ᱛᱟᱵᱚᱱ᱾ ᱟᱨ ᱵᱟᱠᱷᱟᱱ ᱯᱮ ᱢᱮᱱᱟ ᱯᱨᱮᱠᱴᱤᱥ ᱠᱮᱜᱼᱟ ᱟᱨ ᱱᱤᱛᱚᱜ ᱠᱷᱟᱱ ᱜᱮ ᱤᱱᱡᱩᱨᱤ ᱞᱟᱹᱭᱚᱜ ᱠᱟᱱᱟ᱾ ᱟᱫᱚ ᱛᱟᱵᱚᱱ ᱯᱨᱮᱠᱴᱤᱥ ᱫᱚᱧ ᱯᱨᱮᱠᱴᱤᱥ ᱠᱮᱫ ᱜᱮᱭᱟ, ᱮᱭᱥᱮ ᱱᱚᱨᱢᱟᱞ ᱜᱮ᱾ ᱟᱫᱚ ᱦᱟᱹᱥᱩ ᱫᱚ ᱦᱟᱹᱥᱩᱧ ᱠᱟᱱ ᱜᱮᱭᱟ, 100% ᱠᱷᱚᱱᱟᱜ 30% ᱜᱟᱱ ᱜᱮ ᱴᱷᱤᱠᱤᱧ ᱵᱩᱡᱷᱟᱹᱣᱮᱫᱼᱟ, 100% ᱴᱷᱤᱠ ᱫᱚ ᱱᱟᱦᱟᱜ ᱵᱟᱹᱧ ᱵᱩᱡᱷᱟᱹᱣᱮᱫ ᱛᱟᱵᱚᱱ᱾ ᱟᱫᱚ 7 ᱛᱟᱹᱨᱤᱠᱷ ᱵᱷᱤᱛᱟᱹᱨ ᱛᱮ ᱪᱮᱫ ᱪᱤᱠᱟᱹᱜ ᱠᱟᱱᱟ, ᱮᱱᱮᱡ ᱫᱟᱲᱮᱭᱟᱜ ᱠᱟᱹᱱᱟᱹᱧ ᱪᱮ ᱵᱟᱝ, ᱤᱱᱟᱹ ᱵᱷᱤᱛᱟᱹᱨ ᱛᱮ ᱴᱷᱤᱠᱤᱧ ᱵᱩᱡᱷᱟᱹᱣᱮᱫᱼᱟ ᱪᱮ ᱵᱟᱝ, ᱴᱷᱤᱠᱤᱧ ᱵᱩᱡᱷᱟᱹᱣ ᱠᱷᱟᱱ ᱢᱟ ᱱᱟᱦᱟᱜ ᱤᱧ ᱮᱱᱮᱡᱼᱟ᱾ ᱟᱨ ᱤᱧᱡᱮᱠᱥᱚᱱ ᱠᱚ ᱨᱟᱱ ᱠᱚᱢᱟᱧ ᱡᱚᱢ ᱠᱮᱫ ᱜᱮᱭᱟ ᱛᱟᱵᱚᱱ, ᱟᱫᱚ ᱦᱟᱹᱥᱩ ᱜᱮ ᱵᱟᱭ ᱪᱟᱵᱟᱜ ᱠᱟᱱᱟ, ᱚᱱᱟᱜᱮ ᱟᱹᱰᱤ ᱫᱩᱠᱤᱧ ᱵᱩᱡᱷᱟᱹᱣᱮᱫᱼᱟ᱾ ᱟᱨ ᱳᱰᱤᱥᱟ ᱠᱷᱚᱱᱟᱜ ᱡᱷᱟᱲᱠᱷᱚᱸᱰ ᱫᱤᱥᱚᱢ ᱞᱤᱜᱽ ᱮᱱᱮᱡ ᱠᱷᱟᱹᱛᱤᱨ ᱛᱤᱧ ᱦᱮᱡ ᱟᱠᱟᱱᱟ, ᱟᱫᱚ ᱵᱟᱹᱧ ᱮᱱᱮᱡ ᱫᱟᱲᱮᱭᱟᱜ ᱠᱷᱟᱱ ᱢᱟ ᱟᱹᱰᱤ ᱫᱩᱠ ᱨᱮᱱᱟᱜ ᱠᱟᱛᱷᱟ, ᱩᱱᱟᱹᱜ ᱫᱤᱱᱟᱜ ᱢᱮᱦᱱᱚᱛ ᱛᱤᱧ ᱵᱮᱠᱟᱨ ᱩᱛᱟᱹᱨᱚᱜᱼᱟ᱾ ᱟᱫᱚ ᱧᱮᱞᱟᱵᱚ ᱪᱮᱫ ᱴᱟᱭᱤᱢ ᱜᱮ ᱥᱚᱢᱚᱭ ᱜᱮ ᱞᱟᱹᱭᱟ, ᱛᱚ ᱵᱮᱥᱚᱜ ᱞᱟᱹᱜᱤᱫ ᱟᱹᱰᱤ ᱠᱩᱨᱩᱢᱩᱴᱩᱧ ᱪᱷᱩᱴᱟᱹᱜ ᱠᱟᱱᱟ ᱛᱟᱵᱚᱱ᱾ ᱟᱨ ᱚᱱᱮ ᱚᱱᱠᱟ ᱛᱮᱦᱮᱧ ᱢᱟ ᱯᱨᱮᱠᱴᱤᱥ ᱠᱚᱢᱟ ᱦᱩᱭᱮᱱᱟ, ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱠᱚᱨᱮ ᱫᱚ ᱛᱟᱵᱚᱱ ᱱᱤᱝᱠᱟᱹ ᱫᱷᱟᱨᱟ ᱜᱮ, ᱟᱨᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱟᱨ ᱛᱚ ᱴᱷᱤᱠ ᱜᱮᱭᱟ, ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾